ᱛᱮᱦᱮᱧᱟᱜ ᱵᱷᱤᱰᱤᱭᱳ ᱨᱮᱫᱚ ᱜᱟᱞᱚᱪᱟ HS 2025 ᱥᱟᱞ ᱨᱮ ᱵᱤᱱᱤᱰ ᱯᱮ ᱮᱢᱮᱫ ᱫᱚ ᱯᱷᱤᱞᱳᱡᱚᱯᱷᱤ ᱥᱟᱵᱡᱮᱠᱴ ᱠᱷᱚᱱᱟᱜ ᱟᱯᱮ ᱞᱟᱹᱜᱤᱫ ᱛᱮ 8 ᱢᱟᱨᱠ ᱥᱟᱡᱮᱥᱚᱱ ᱮᱢᱮᱫᱟ᱾ ᱵᱚᱪᱚᱱ ᱪᱮᱯᱴᱟᱨ ᱠᱷᱚᱱᱟᱜ ᱱᱤᱨᱚᱯᱮᱠᱠᱷᱚ ᱵᱚᱪᱚᱱ ᱯᱚᱫ ᱵᱮᱯᱚᱛᱟ ᱞᱟᱹᱭᱛᱮ ᱪᱮᱫ ᱮᱢ ᱵᱩᱡᱷᱟᱹᱣᱟ? ᱯᱩᱱ ᱞᱮᱠᱟᱱᱟᱜ ᱱᱤᱨᱚᱯᱮᱠᱠᱷᱚ ᱵᱚᱪᱚᱱ ᱨᱮ ᱚᱠᱟ ᱚᱠᱟ ᱯᱚᱫ ᱵᱮᱯᱚ ᱟᱨ ᱵᱟᱝ ᱵᱮᱯᱚᱛᱟ, ᱚᱱᱟ ᱫᱟᱹᱭᱠᱟᱹ ᱥᱟᱞᱟᱜ ᱚᱞ ᱢᱮ᱾ ᱯᱚᱫ ᱨᱮᱭᱟᱜ ᱵᱮᱯᱚᱛᱟ ᱤᱫᱤ ᱠᱟᱛᱮ ᱥᱟᱫᱷᱟᱨᱚᱱ ᱱᱤᱭᱚᱢ ᱠᱚ ᱥᱚᱫᱚᱨ ᱢᱮ᱾ ᱱᱤᱨᱚᱯᱮᱠᱠᱷᱚ ᱵᱚᱪᱚᱱ ᱨᱮᱭᱟᱜ ᱜᱩᱱ ᱟᱨ ᱯᱚᱨᱤᱢᱟᱱ ᱞᱟᱹᱭᱛᱮ ᱪᱮᱫ ᱮᱢ ᱵᱩᱡᱷᱟᱹᱣᱟ? ᱫᱟᱹᱭᱠᱟᱹ ᱥᱟᱞᱟᱜ ᱱᱤᱨᱚᱯᱮᱠᱠᱷᱚ ᱵᱚᱪᱚᱱ ᱨᱮᱭᱟᱜ ᱥᱨᱮᱱᱤᱠᱚᱨᱚᱱ ᱢᱮ᱾ ᱱᱤᱨᱚᱯᱮᱠᱠᱷᱚ ᱵᱚᱪᱚᱱ ᱞᱟᱹᱭᱛᱮ ᱪᱮᱫ ᱮᱢ ᱵᱩᱡᱷᱟᱹᱣᱟ? ᱫᱟᱹᱭᱠᱟᱹ ᱥᱟᱞᱟᱜ ᱱᱤᱨᱚᱯᱮᱠᱠᱷᱚ ᱟᱨ ᱥᱟᱯᱮᱠᱷ ᱵᱚᱪᱚᱱ ᱢᱩᱫᱽᱨᱮ ᱯᱷᱟᱨᱟᱠ ᱚᱞ ᱢᱮ᱾ ᱚᱢᱟᱫᱽᱫᱷᱚᱢ ᱟᱭᱩᱢᱚᱱ ᱪᱮᱯᱴᱟᱨ ᱠᱷᱚᱱᱟᱜ ᱟᱵᱚᱨᱛᱚᱱ ᱚᱠᱟ ᱠᱚ ᱞᱟᱹᱭᱟ? ᱟᱵᱚᱨᱛᱚᱱ ᱨᱮᱱᱟᱜ ᱟᱹᱨᱤ ᱠᱚ ᱫᱟᱹᱭᱠᱟᱹ ᱥᱟᱞᱟᱜ ᱩᱫᱩᱜ ᱢᱮ᱾ ᱮ ᱵᱚᱪᱚᱱ ᱨᱮᱱᱟᱜ ᱥᱚᱨᱚᱞ ᱟᱵᱚᱨᱛᱚᱱ ᱪᱮᱫᱟᱜ ᱵᱟᱝ ᱜᱟᱱᱚᱜᱼᱟ? ᱫᱟᱹᱭᱠᱟᱹ ᱥᱟᱞᱟᱜ ᱚᱢᱟᱫᱽᱫᱷᱚᱢ ᱟᱨ ᱢᱟᱫᱽᱫᱷᱚᱢ ᱟᱭᱩᱢᱚᱱ ᱠᱤᱱ ᱢᱩᱫᱽᱨᱮ ᱵᱷᱮᱯᱮᱜᱮᱫ ᱠᱚᱨᱟᱣ ᱢᱮ᱾ ᱚᱵᱚᱪᱚᱱ ᱨᱮᱭᱟᱜ ᱟᱵᱚᱨᱛᱚᱱ ᱵᱟᱝ ᱜᱟᱱᱚᱜᱼᱟ ᱪᱮᱫᱟᱜ? ᱵᱚᱥᱛᱩᱜᱚᱛᱚ ᱵᱤᱵᱚᱨᱛᱚᱱ ᱚᱠᱟ ᱠᱚ ᱢᱮᱛᱟᱜᱼᱟ? ᱥᱚᱨᱚᱞ ᱟᱵᱚᱨᱛᱚᱱ ᱟᱨ ᱥᱤᱢᱤᱛᱚ ᱟᱵᱚᱨᱛᱚᱱ ᱠᱤᱱ ᱢᱩᱫᱽᱨᱮ ᱵᱷᱮᱯᱮᱜᱮᱫ ᱠᱚᱨᱟᱣ ᱢᱮ᱾ ᱵᱤᱵᱚᱨᱛᱚᱱ ᱚᱠᱟ ᱠᱚ ᱞᱟᱹᱭᱟ? ᱵᱤᱵᱚᱨᱛᱚᱱ ᱚᱢᱟᱫᱽᱫᱷᱚᱢ ᱟᱭᱩᱢᱚᱱ ᱞᱟᱹᱭᱟᱠᱚ ᱪᱮᱫᱟᱜ? ᱫᱟᱹᱭᱠᱟᱹ ᱥᱟᱞᱟᱜ ᱵᱤᱵᱚᱨᱛᱚᱱ ᱨᱮᱭᱟᱜ ᱟᱹᱨᱤ ᱠᱚ ᱜᱟᱞᱚᱪ ᱢᱮ᱾ ᱯᱩᱥᱴᱟᱹᱣ ᱱᱮᱭ ᱥᱮ ᱱᱤᱨᱚᱯᱮᱠᱠᱷᱚ ᱱᱮᱭ ᱪᱮᱯᱴᱟᱨ ᱠᱷᱚᱱᱟᱜ ᱥᱟᱹᱵᱩᱫ ᱢᱮ, ᱴᱤᱠᱟᱹ ᱚᱞ ᱦᱩᱭᱩᱜᱼᱟ᱾ ᱱᱚᱣᱟ ᱠᱚᱨᱮᱱᱟᱜ ᱴᱤᱠᱟᱹ ᱚᱞ ᱦᱩᱭᱩᱜᱼᱟ᱾ ᱚᱵᱮᱯᱚ ᱦᱮᱛᱩ ᱫᱳᱥ, ᱚᱵᱳᱭᱫᱷᱚ ᱥᱟᱫᱷᱭᱚ ᱫᱳᱥ, ᱪᱟᱨᱤᱯᱚᱫ ᱜᱷᱚᱴᱤᱛᱚ ᱫᱳᱥ, ᱱᱚᱡᱚᱨᱛᱷᱚᱠ ᱟᱥᱨᱚᱭ ᱵᱟᱠᱠᱚ ᱫᱳᱥ, ᱱᱤᱨᱚᱯᱮᱠᱠᱷᱚ ᱱᱮᱭ ᱨᱮ ᱥᱟᱫᱷᱭᱚ ᱯᱚᱫ᱾ ᱯᱚᱠᱠᱷᱚ ᱯᱚᱫ ᱟᱨ ᱦᱮᱛᱩ ᱯᱚᱫ ᱨᱮᱭᱟᱜ ᱠᱟᱹᱢᱤ ᱠᱚ ᱚᱞ ᱢᱮ᱾ ᱢᱤᱞᱟᱜ ᱵᱤᱱᱤᱰ ᱢᱩᱞᱚᱠ ᱚᱱᱩᱥᱚᱱᱫᱷᱟᱱ ᱯᱚᱫᱽᱫᱷᱚᱛᱤ ᱪᱮᱯᱴᱟᱨ ᱠᱷᱚᱱᱟᱜ ᱢᱤᱞᱟᱜ ᱥᱚᱦᱚ ᱯᱚᱨᱤᱵᱚᱨᱛᱚᱱ ᱯᱚᱫᱽᱫᱷᱚᱛᱤ ᱵᱤᱥᱲᱤ ᱢᱮ᱾ ᱵᱩᱴᱟᱹᱱ ᱟᱠᱟᱨ ᱫᱟᱹᱭᱠᱟᱹ ᱥᱩᱵᱤᱫᱷᱟ ᱵᱟᱨᱭᱟ, ᱚᱥᱩᱵᱤᱫᱷᱟ ᱵᱟᱨᱭᱟ ᱮᱢ ᱢᱮ᱾ ᱢᱤᱞᱟᱜ ᱚᱱᱱᱚᱭ ᱵᱮᱛᱤᱨᱤᱠᱤ ᱯᱚᱫᱽᱫᱷᱚᱛᱤ ᱵᱤᱥᱲᱤ ᱢᱮ᱾ ᱵᱩᱴᱟᱹᱱ, ᱟᱠᱟᱨ, ᱫᱟᱹᱭᱠᱟᱹ, ᱥᱩᱵᱤᱫᱷᱟ, ᱚᱥᱩᱵᱤᱫᱷᱟ ᱵᱟᱨᱭᱟ ᱮᱢ ᱢᱮ᱾ ᱢᱤᱞᱟᱜ ᱥᱚᱝᱡᱩᱠᱛᱚ ᱯᱚᱫᱽᱫᱷᱚᱛᱤ ᱵᱮᱠᱠᱷᱟᱭ ᱢᱮ᱾ ᱫᱨᱤᱥᱴᱟᱱᱛᱚ, ᱥᱚᱝᱜᱟ, ᱟᱠᱟᱨ, ᱫᱟᱹᱭᱠᱟᱹ, ᱥᱩᱵᱤᱫᱷᱟ ᱵᱟᱨᱭᱟ, ᱚᱥᱩᱵᱤᱫᱷᱟ ᱵᱟᱨᱭᱟ ᱮᱢ ᱢᱮ᱾ ᱟᱨᱦᱚᱸ ᱢᱩᱞᱚᱠ ᱫᱳᱥ ᱪᱮᱯᱴᱟᱨ ᱠᱷᱚᱱᱟᱜ ᱥᱚᱦᱚᱠᱟᱨᱡᱚ ᱜᱮ ᱚᱡᱮ ᱞᱟᱹᱭᱛᱮ ᱫᱳᱥ, ᱵᱚᱦᱩ ᱠᱟᱨᱚᱱᱵᱟᱫᱽ, ᱢᱤᱫᱴᱟᱝ ᱟᱵᱚᱱᱛᱚᱨ ᱥᱟᱛᱟᱢ ᱜᱮ ᱠᱟᱨᱚᱱ ᱞᱟᱹᱭᱛᱮ ᱫᱳᱥ, ᱢᱚᱱᱫᱚ ᱩᱯᱚᱢᱟ ᱡᱩᱠᱛᱤ, ᱚᱵᱳᱭᱫᱷᱚ ᱥᱚᱢᱱᱤᱠᱚᱨᱚᱱ ᱫᱳᱥ᱾ ᱱᱚᱣᱟ ᱠᱚᱜᱮ ᱥᱟᱡᱮᱥᱚᱱ ᱫᱚ ᱛᱟᱦᱮᱸᱭᱮᱱᱟ᱾ ᱱᱚᱣᱟ ᱠᱚ ᱥᱟᱡᱮᱥᱚᱱ ᱟᱯᱮ ᱵᱮᱥᱛᱮ ᱥᱟᱹᱛ ᱥᱟᱯᱲᱟᱣ ᱦᱟᱛᱟᱣ ᱛᱟᱵᱚᱱ ᱯᱮ᱾ ᱢᱟ ᱮᱱᱠᱷᱟᱱ ᱡᱚᱦᱟᱨ᱾